ᱡᱮ ᱯᱨᱚᱛᱷᱚᱢ ᱨᱮ ᱟᱹᱰᱤ ᱥᱟᱨᱦᱟᱣ ᱤᱧ ᱪᱟᱞ ᱟᱠᱚᱣᱟ, ᱡᱮ ᱞᱟᱹᱭ ᱟᱠᱚ ᱟᱞᱮ ᱫᱤᱥᱚᱢ ᱠᱷᱚᱱ ᱫᱚ ᱱᱚᱣᱟ ᱱᱚᱫᱤᱭᱟ ᱠᱚᱞᱚᱱᱤ ᱫᱚ ᱟᱹᱰᱤ ᱥᱟᱺᱜᱤᱧ ᱜᱮ ᱟᱸᱡᱚᱢᱚᱜᱼᱟ᱾ ᱛᱚ ᱛᱮᱦᱮᱧ ᱦᱮᱡ ᱠᱟᱛᱮ ᱫᱚ ᱢᱚᱱᱮ ᱫᱚ ᱵᱟᱝ ᱦᱩᱭᱱᱟ ᱡᱮ ᱟᱹᱰᱤ ᱥᱟᱺᱜᱤᱧ ᱫᱤᱥᱚᱢ ᱤᱧ ᱦᱮᱡ ᱟᱠᱟᱱᱟ, ᱡᱮ ᱢᱚᱱᱮ ᱦᱩᱭᱩᱜ ᱠᱟᱱᱟ ᱯᱟᱥᱮ ᱟᱛᱳ ᱨᱮᱜᱮᱧ ᱦᱮᱡ ᱟᱠᱟᱱᱟ᱾ ᱛᱚ ᱛᱮᱦᱮᱧ ᱡᱮᱵᱷᱟᱵᱮ ᱟᱵᱚ ᱥᱟᱢᱟᱡᱤᱠ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱵᱚ ᱫᱤᱥᱚᱢ ᱨᱮᱭᱟᱜ ᱡᱟᱦᱟᱸ ᱰᱮᱢᱳᱠᱨᱮᱥᱤ, ᱢᱟᱱᱚᱵᱟᱫᱷᱤᱠᱟᱨ, ᱟᱹᱫᱤᱵᱟᱹᱥᱤ ᱚᱫᱷᱤᱠᱟᱨ ᱮᱵᱚᱝ ᱠᱮᱨᱤᱭᱟᱨ ᱱᱤᱭᱮ ᱡᱟᱦᱟᱸ ᱜᱟᱞᱢᱟᱨᱟᱣ ᱮ ᱥᱟᱯᱲᱟᱣ ᱠᱮᱫᱟᱭ, ᱟᱹᱰᱤ ᱢᱚᱡᱽ ᱤᱧ ᱵᱩᱡᱷᱟᱹᱣ ᱠᱮᱫᱟ᱾ ᱥᱩᱫᱷᱩ ᱱᱚᱰᱮ ᱫᱚ ᱞᱟᱹᱞᱟᱹᱭ ᱞᱟᱹᱜᱤᱫ ᱫᱚ ᱵᱟᱝ, ᱱᱚᱰᱮ ᱟᱭᱢᱟ ᱦᱚᱲ, ᱱᱚᱰᱮ ᱡᱮᱢᱚᱱ ᱟᱵᱚ ᱰᱚᱠᱴᱚᱨ ᱨᱚᱵᱤᱱ ᱜᱚᱢᱠᱮ ᱢᱮᱱᱟᱭᱟ, ᱟᱵᱚ ᱥᱤᱝᱨᱟᱹᱭ ᱫᱟ ᱢᱮᱱᱟᱭᱟ, ᱛᱚᱛᱥᱚᱦ ᱡᱮᱞᱟ ᱯᱟᱨᱜᱟᱱᱟ ᱵᱟᱵᱟ ᱟᱨ ᱟᱵᱚᱨᱮᱱ ᱵᱤᱥᱥᱚᱱᱟᱛᱷ ᱜᱚᱢᱠᱮ, ᱟᱭᱢᱟ ᱦᱚᱲ ᱜᱮ ᱵᱤᱵᱷᱤᱱᱱᱚ ᱵᱤᱥᱚᱭ ᱠᱚ ᱞᱟᱹᱭ ᱠᱮᱫ ᱛᱟᱵᱚᱱᱟ᱾ ᱟᱨ ᱟᱭᱢᱟ ᱠᱤᱪᱷᱩ ᱱᱟᱣᱟ ᱱᱟᱣᱟ ᱡᱤᱱᱤᱥ ᱱᱚᱰᱮ ᱠᱷᱚᱱ ᱛᱚᱛᱛᱷᱚᱧ ᱵᱟᱲᱟᱭ ᱠᱮᱫᱟ᱾ ᱛᱚ ᱦᱟᱯᱮᱱ ᱫᱤᱱ ᱨᱮ ᱱᱚᱝᱠᱟ ᱠᱩᱨᱩᱢᱩᱴᱩ ᱦᱩᱭᱩᱜᱼᱟ ᱡᱮ ᱱᱚᱰᱮ ᱡᱟᱦᱟᱸᱧ ᱞᱟᱹᱭ ᱤᱫᱤ ᱠᱮᱫᱟ, ᱡᱟᱦᱟᱸᱭ ᱠᱚ ᱟᱸᱡᱚᱢ ᱠᱮᱫ ᱛᱤᱧ, ᱥᱮ ᱱᱚᱰᱮ ᱡᱟᱦᱟᱸᱭ ᱠᱚᱣᱟᱜ ᱤᱧ ᱟᱸᱡᱚᱢ ᱠᱮᱫ, ᱤᱧ ᱟᱞᱮ ᱫᱤᱥᱚᱢ ᱨᱤᱧ ᱯᱟᱥᱱᱟᱣᱟ, ᱤᱧ ᱡᱟᱦᱟᱸ ᱱᱚᱰᱮᱧ ᱞᱟᱹᱭ ᱠᱮᱫ, ᱱᱚᱰᱮᱱ ᱠᱚ ᱡᱟᱛᱮ ᱱᱚᱰᱮ ᱵᱚᱱ ᱯᱟᱥᱱᱟᱣ ᱢᱟ᱾ ᱟᱵᱚᱣᱟᱜ ᱴᱚᱴᱷᱟ ᱱᱤᱭᱮ ᱜᱟᱞᱢᱟᱨᱟᱣ ᱦᱩᱭ ᱠᱟᱱᱟ ᱛᱮᱦᱮᱧ ᱫᱚ ᱰᱮᱢᱳᱠᱨᱮᱥᱤ ᱮᱵᱚᱝ ᱱᱚᱣᱟ ᱥᱚᱝᱵᱤᱫᱷᱟᱱ ᱤᱫᱤ ᱠᱟᱛᱮ᱾ ᱥᱚᱝᱵᱤᱫᱷᱟᱱ ᱨᱮ ᱡᱟᱦᱟᱸ ᱡᱟᱦᱟᱸ ᱢᱮᱱᱟᱜᱼᱟ, ᱯᱨᱚᱛᱛᱮᱠᱴᱤ ᱡᱤᱱᱤᱥ ᱜᱮᱵᱚᱱ ᱵᱟᱰᱟᱭᱟ᱾ ᱟᱨ ᱚᱱᱟ ᱫᱚ ᱥᱩᱫᱷᱩ ᱵᱟᱝᱞᱟ ᱛᱮᱠᱚ ᱢᱮᱱ ᱞᱮᱠᱟ 8 ᱛᱷᱮᱠᱮ 80, ᱢᱟᱱᱮ ᱯᱨᱚᱛᱛᱮᱠᱴᱤ ᱦᱚᱲ ᱜᱮ ᱱᱚᱣᱟ ᱵᱟᱰᱟᱭ ᱞᱟᱹᱠᱛᱤ ᱠᱟᱱ ᱛᱟᱵᱚᱱᱟ᱾ ᱛᱚ ᱟᱹᱰᱤ ᱢᱚᱡᱽ ᱤᱧ ᱵᱩᱡᱷᱟᱹᱣ ᱠᱮᱫᱟ ᱱᱚᱰᱮᱱᱟᱜ ᱟᱛᱤᱛᱷᱤᱭᱚᱛᱟ᱾ ᱟᱵᱚ ᱵᱟᱰᱟᱭ ᱜᱮᱭᱟᱵᱚᱱ ᱟᱵᱚ ᱟᱹᱫᱤᱵᱟᱹᱥᱤ ᱥᱟᱱᱛᱟᱲ ᱠᱚᱣᱟᱜ ᱫᱚ ᱱᱚᱣᱟ ᱯᱮᱲᱟ ᱫᱚ ᱱᱟᱣᱟ ᱛᱮᱫᱚ ᱞᱟᱹᱭ ᱨᱮᱭᱟᱜ ᱫᱚ ᱵᱟᱝ ᱠᱟᱱᱟ᱾ ᱱᱚᱣᱟ ᱫᱚ ᱟᱹᱰᱤ ᱢᱚᱡᱽ ᱵᱩᱡᱷᱟᱹᱣ ᱮᱱᱟ᱾ ᱮᱵᱚᱝ ᱢᱩᱞ ᱡᱮᱴᱟ ᱵᱩᱡᱷᱟᱹᱣ ᱮᱱᱟ, ᱡᱮ ᱢᱩᱪᱟᱹᱫ ᱨᱮ ᱥᱮᱢᱤᱱᱟᱨ ᱨᱮᱭᱟᱜ ᱢᱩᱞ ᱩᱫᱽᱫᱮᱥᱥᱚ ᱡᱟᱦᱟᱸ ᱛᱟᱦᱮᱱᱟ, ᱡᱮ ᱤᱱᱴᱟᱨᱮᱠᱴ, ᱡᱮ ᱯᱨᱚᱥᱱᱚ ᱩᱛᱛᱚᱨ ᱯᱚᱨᱵᱚ, ᱡᱮ ᱱᱚᱝᱠᱟ ᱯᱨᱚᱥᱱᱚ ᱩᱛᱛᱚᱨ ᱫᱚ ᱚᱠᱟ ᱨᱮᱦᱚᱸ ᱵᱟᱝ ᱦᱩᱭ ᱠᱟᱱᱟ᱾ ᱚᱱᱟ ᱛᱮᱜᱮ ᱵᱩᱡᱷᱟᱹᱣ ᱮᱱᱟ ᱡᱮ ᱠᱚᱞᱞᱟᱱᱤ ᱫᱚ ᱟᱹᱰᱤ ᱥᱤᱠᱠᱷᱤᱛᱚ ᱡᱟᱭᱜᱟ ᱠᱟᱱᱟ᱾ ᱟᱜᱟᱢᱤ ᱫᱤᱱ ᱨᱮ ᱡᱟᱦᱟᱸᱧ ᱪᱮᱫ ᱠᱤᱫᱟᱹᱧ, ᱮᱴᱟᱜ ᱫᱤᱥᱚᱢ ᱫᱤᱥᱚᱢ ᱨᱤᱧ ᱯᱟᱥᱱᱟᱣ ᱤᱫᱤᱭᱟ᱾ ᱯᱨᱚᱛᱷᱚᱢ ᱦᱩᱭᱩᱜ ᱠᱟᱱᱟ, ᱵᱷᱟᱨᱚᱛ ᱫᱤᱥᱚᱢ ᱪᱮᱫ ᱵᱚᱱ ᱢᱮᱱᱟ, ᱜᱚᱵᱷᱚᱨᱱᱢᱮᱱᱴ, ᱢᱤᱫᱴᱮᱱ ᱥᱚᱨᱠᱟᱨ ᱪᱟᱞᱟᱜ ᱠᱟᱱ ᱛᱟᱵᱚᱱᱟ᱾ ᱢᱤᱫᱴᱮᱱ ᱥᱚᱨᱠᱟᱨ ᱟᱵᱚᱣᱟᱜ ᱡᱟᱦᱟᱸ ᱤᱠᱳᱱᱚᱢᱤᱠᱟᱞ ᱥᱤᱥᱴᱮᱢ ᱠᱟᱱ ᱛᱟᱵᱚᱱᱟ, ᱡᱟᱦᱟᱸ ᱥᱤᱠᱠᱷᱟ, ᱟᱢᱮ ᱪᱮᱫ ᱮᱢᱟᱢ ᱠᱟᱱᱟ, ᱨᱤᱡᱟᱨᱵᱷᱮᱥᱚᱱ ᱮ ᱮᱢ ᱟᱠᱟᱫ ᱢᱮᱭᱟᱭ ᱥᱤᱠᱠᱷᱟ ᱨᱮ, ᱪᱟᱹᱠᱨᱤ ᱨᱮ, ᱵᱟ ᱚᱱᱟ ᱞᱟᱹᱜᱤᱫ ᱟᱢ ᱥᱠᱚᱞᱟᱨᱥᱤᱯ ᱦᱚᱸ ᱮᱢᱟᱢ ᱠᱟᱱᱟ᱾ ᱮᱱᱟᱱ ᱵᱚᱱ ᱟᱞᱳᱪᱚᱱᱟ ᱠᱮᱫᱟ ᱡᱮ ᱥᱚᱝᱵᱤᱫᱷᱟᱱ ᱨᱮ 16 ᱥᱟᱵ ᱠᱞᱚᱡᱽ 4 ᱱᱟᱢᱵᱟᱨ ᱨᱮ ᱱᱚᱣᱟ ᱡᱤᱱᱤᱥ ᱢᱮᱱᱟᱜ ᱛᱟᱢᱟ᱾ ᱡᱚᱠᱷᱚᱱ ᱯᱨᱟᱭᱵᱷᱮᱴ ᱥᱠᱩᱞ ᱦᱩᱭᱩᱜ ᱠᱟᱱ ᱛᱟᱢᱟ, ᱯᱨᱟᱭᱵᱷᱮᱴ ᱨᱮᱫᱚ ᱥᱚᱡᱟ ᱠᱟᱛᱷᱟᱭ ᱯᱩᱨᱟᱹ ᱥᱚᱝᱨᱚᱠᱷᱚᱱ ᱦᱚᱸ ᱵᱟᱹᱱᱩᱜ ᱛᱟᱢᱟ᱾ ᱫᱤᱛᱤᱭᱚᱛᱚ, ᱚᱸᱰᱮ ᱴᱳᱴᱟᱞ ᱢᱟᱱᱮ ᱯᱚᱭᱥᱟ ᱠᱷᱚᱱ ᱮᱠᱮᱱ ᱵᱤᱡᱽᱱᱮᱥ ᱨᱮᱭᱟᱜ ᱢᱩᱞᱚᱛᱚ ᱦᱤᱡᱩᱜ ᱠᱟᱱ ᱛᱟᱵᱚᱱᱟ᱾ ᱛᱟᱦᱞᱮ ᱢᱤᱫᱴᱮᱱ ᱦᱚᱲ ᱵᱟᱨ ᱵᱟᱨᱮᱢ ᱧᱮᱞᱮᱭᱟ, ᱥᱮ WBCS officer ᱦᱩᱭᱩᱜᱼᱟ ᱠᱷᱚᱡᱚᱜᱼᱟ, ᱟᱡ ᱨᱮᱱ ᱜᱤᱫᱽᱨᱟᱹ ᱫᱚ ᱯᱨᱟᱭᱵᱷᱮᱴ ᱨᱮ ᱯᱟᱲᱦᱟᱣᱮᱭᱟ᱾ ᱟᱡ ᱦᱟᱭ ᱥᱠᱩᱞ ᱢᱟᱥᱴᱟᱨ ᱥᱚᱨᱠᱟᱨᱤ ᱦᱩᱭᱩᱜᱼᱟ ᱢᱮᱱᱟ, ᱟᱡ ᱨᱮᱱ ᱜᱤᱫᱽᱨᱟᱹ ᱯᱨᱟᱭᱵᱷᱮᱴ ᱮ ᱯᱟᱲᱦᱟᱣᱮᱭᱟ᱾ ᱛᱟᱦᱚᱞᱮ ᱡᱟᱦᱟᱸᱭ ᱥᱚᱨᱠᱟᱨᱤ ᱨᱮᱠᱚ ᱦᱤᱡᱩᱜ ᱠᱟᱱᱟ, BA, MA, B.Ed ᱯᱚᱨᱮ ᱦᱤᱡᱩᱜ ᱠᱟᱱᱟ, ᱫᱷᱚᱨᱮ ᱱᱤᱪᱪᱷᱤ ᱩᱱᱤ ᱟᱹᱰᱤ ᱴᱮᱞᱮᱱᱴᱮᱰ ᱦᱚᱲ ᱠᱟᱱᱟᱭ᱾ ᱡᱩᱫᱤ ᱱᱚᱰᱮ ᱡᱩᱫᱤ ᱢᱚᱡᱽ ᱛᱮ ᱡᱩᱫᱤ ᱟᱵᱚ ᱵᱚᱱ ᱪᱮᱥᱴᱟ ᱞᱮᱠᱷᱟᱡ, ᱱᱚᱣᱟ ᱫᱚ ᱥᱚᱨᱠᱟᱨᱟᱜ ᱢᱤᱫᱴᱮᱱ ᱥᱚᱲᱚᱡᱚᱱᱛᱨᱚ ᱜᱮᱵᱚᱱ ᱢᱮᱱ ᱫᱟᱲᱮᱭᱟᱜᱼᱟ᱾ ᱢᱤᱫᱴᱮᱱ ᱯᱚᱨᱤᱥᱠᱟᱨ ᱵᱚᱱ ᱧᱮᱞ ᱟᱠᱟᱫᱟ, ᱟᱵᱚ ᱵᱚᱱ ᱧᱮᱞ ᱟᱠᱟᱫᱟ ᱟᱯᱷᱨᱤᱠᱟ ᱠᱚᱨᱮ, ᱡᱮ ᱚᱸᱰᱮᱱ ᱠᱚᱫᱚ ᱟᱹᱰᱤ ᱞᱚᱝ ᱠᱚ ᱥᱟᱥᱚᱱᱟ᱾ ᱪᱮᱫᱟᱜ? ᱚᱱᱟ ᱥᱤᱠᱠᱷᱟ ᱵᱮᱵᱚᱥᱛᱷᱟ ᱜᱮ ᱫᱷᱚᱝᱥᱚ ᱜᱚᱫ ᱠᱟᱜ᱾ ᱟᱨ ᱯᱨᱟᱭᱵᱷᱮᱴ ᱥᱠᱩᱞ ᱨᱮᱫᱚ ᱡᱚᱛᱚ ᱦᱚᱲ ᱟᱵᱚ ᱵᱟᱵᱚᱱ ᱠᱩᱞ ᱫᱟᱲᱮᱭᱟᱠᱚᱣᱟ᱾ ᱛᱚ ᱚᱱᱟᱛᱮᱧ ᱢᱮᱱᱟ ᱡᱮ ᱱᱚᱣᱟ ᱫᱚ ᱟᱵᱚ ᱫᱚ ᱯᱨᱚᱛᱤᱵᱟᱫ ᱦᱚᱸ ᱞᱟᱹᱠᱛᱤ ᱠᱟᱱ ᱛᱟᱵᱚᱱᱟ, ᱡᱟᱦᱟᱸ ᱡᱟᱦᱟᱸ ᱥᱚᱨᱠᱟᱨᱤ ᱫᱚᱯᱛᱚᱨ ᱢᱮᱱᱟᱜ, ᱥᱚᱨᱠᱟᱨᱤ ᱥᱠᱩᱞ ᱢᱮᱱᱟᱜ, ᱱᱚᱣᱟ ᱡᱟᱛᱮ ᱢᱚᱡᱽ ᱛᱮ ᱪᱟᱞᱟᱜ᱾ ᱛᱮᱦᱮᱧᱟᱜ ᱜᱟᱞᱢᱟᱨᱟᱣ ᱨᱮᱭᱟᱜ ᱢᱩᱞ ᱡᱟᱦᱟᱸ ᱥᱞᱳᱜᱟᱱ ᱛᱟᱦᱮᱸ ᱠᱟᱱ ᱛᱟᱵᱚᱱᱟ, ᱡᱟᱦᱟᱸ ᱟᱵᱚ ᱥᱤᱝᱨᱟᱹᱭ ᱜᱚᱢᱠᱮ ᱢᱮᱱ ᱠᱮᱫ ᱛᱟᱵᱚᱱ, ᱥᱞᱳᱜᱟᱱ ᱫᱚ ᱢᱤᱫᱴᱮᱱ ᱠᱟᱹᱴᱤᱡ ᱡᱤᱱᱤᱥ ᱠᱟᱱᱟ, ᱦᱚᱲᱟᱜ ᱢᱚᱱ ᱨᱮ ᱵᱚᱞᱚᱜᱼᱟ ᱡᱮ ᱥᱚᱝᱵᱤᱫᱷᱟᱱ ᱥᱮᱬᱟᱭ ᱢᱮ, ᱟᱹᱭᱫᱟᱹᱨ ᱦᱟᱛᱟᱣ ᱢᱮ᱾ ᱡᱮᱢᱚᱱ ᱠᱤᱪᱷᱩ ᱠᱷᱚᱱ ᱞᱟᱦᱟ ᱨᱤᱧ ᱢᱮᱱ ᱠᱮᱫᱟ, 1947 ᱞᱟᱦᱟ ᱨᱮᱫᱚ ᱟᱵᱚ ᱵᱷᱟᱨᱚᱛ ᱥᱟᱫᱷᱤᱱ ᱞᱟᱦᱟ ᱨᱮᱫᱚ ᱮᱴᱟᱜ ᱵᱷᱟᱵᱮ ᱫᱤᱥᱚᱢ ᱪᱟᱞᱟᱜ ᱠᱟᱱ ᱛᱟᱦᱮᱱᱟ, ᱛᱚᱠᱷᱚᱱ ᱥᱚᱝᱵᱤᱫᱷᱟᱱ ᱞᱟᱹᱜᱩᱭᱮᱱᱟ, ᱚᱨᱛᱷᱟᱛ ᱵᱷᱟᱨᱚᱛ ᱟᱵᱚᱨᱮᱱ ᱢᱟᱹᱡᱷᱤ ᱠᱚ ᱚᱱᱟ ᱥᱚᱝᱵᱤᱫᱷᱟᱱ ᱦᱚᱸ ᱱᱤᱛᱚᱜ ᱵᱟᱰᱟᱭ ᱞᱟᱹᱠᱛᱤ ᱠᱟᱱ ᱛᱟᱵᱚᱱᱟ, ᱚᱨᱛᱷᱟᱛ ᱟᱯᱰᱮᱴ᱾ ᱱᱤᱛᱚᱜ ᱴᱮᱠᱱᱳᱞᱚᱡᱤ ᱦᱤᱡᱩᱜ ᱠᱟᱱᱟ, ᱟᱵᱚᱨᱮᱱ ᱢᱟᱹᱡᱷᱤ ᱠᱚ ᱥᱩᱫᱷᱩ ᱫᱚ ᱵᱟᱝ, ᱯᱨᱚᱛᱮᱠᱴᱤ ᱡᱚᱱᱚᱥᱟᱫᱷᱟᱨᱚᱱ ᱜᱮ ᱯᱨᱚᱛᱮᱠᱴᱤ ᱫᱤᱥᱚᱢ ᱨᱮᱭᱟᱜ ᱵᱤᱥᱚᱭ ᱛᱮ, ᱱᱚᱞᱮᱡᱽ ᱨᱮᱭᱟᱜ ᱵᱤᱥᱚᱭ ᱛᱮ ᱟᱯᱰᱮᱴᱚᱜ ᱦᱩᱭᱩᱜ ᱛᱟᱵᱚᱱᱟ ᱮᱵᱚᱝ ᱟᱫᱟᱱ ᱯᱨᱚᱫᱟᱱ᱾ ᱟᱨ ᱢᱩᱪᱟᱹᱫ ᱠᱟᱛᱷᱟ ᱫᱚ ᱦᱩᱭᱩᱜ ᱠᱟᱱᱟ ᱡᱮ your network is your net worth᱾ ᱟᱢ ᱛᱤᱱᱟᱹᱜ ᱦᱚᱲ ᱥᱟᱛᱮ ᱥᱟᱹᱜᱟᱹᱭ ᱢᱮᱱᱟᱜ ᱛᱟᱢᱟ ᱱᱟᱯᱟᱭ, ᱚᱱᱟ ᱦᱤᱥᱟᱹᱵ ᱛᱮ ᱟᱢ ᱞᱟᱦᱟ ᱫᱟᱲᱮᱭᱟᱜᱼᱟ, ᱥᱮ ᱥᱤᱠᱠᱷᱟ, ᱥᱟᱥᱛᱷᱚ, ᱪᱟᱹᱠᱨᱤ ᱵᱟᱹᱠᱨᱤ ᱨᱮ᱾ ᱦᱟᱯᱮᱱ ᱫᱤᱱ ᱨᱮ ᱱᱚᱜᱼᱚᱭ ᱡᱟᱦᱟᱸ ᱥᱮᱢᱤᱱᱟᱨ ᱵᱚᱱ ᱠᱚᱨᱟᱣ ᱠᱮᱫ, ᱟᱥᱟᱜ ᱠᱟᱹᱱᱟᱹᱧ ᱯᱨᱚᱛᱮᱠᱴᱤ ᱡᱮᱞᱟ ᱡᱮᱞᱟ ᱨᱮ ᱦᱩᱭᱩᱜᱼᱟ, ᱟᱵᱚᱣᱟᱜ ᱱᱮᱴᱣᱟᱨᱠ ᱟᱨᱦᱚᱸ ᱢᱚᱡᱚᱜ ᱛᱟᱵᱚᱱᱟ, ᱟᱵᱚ ᱦᱟᱯᱮᱱ ᱫᱤᱱ ᱨᱮᱵᱚᱱ ᱞᱟᱦᱟ ᱫᱟᱲᱮᱭᱟᱜᱼᱟ᱾ ᱯᱨᱚᱛᱷᱚᱢᱚᱛᱚᱧ ᱢᱮᱱ ᱠᱮᱫᱟ, ᱢᱤᱫᱴᱮᱡ ᱦᱚᱲ ᱡᱩᱫᱤ ᱢᱤᱫ ᱡᱟᱭᱜᱟ ᱨᱮ ᱞᱳᱠᱥᱚᱵᱷᱟ ᱨᱮ ᱦᱩᱭᱩᱜ ᱠᱷᱟᱡ, ᱛᱟᱦᱞᱮ ᱢᱤᱫ ᱡᱟᱭᱜᱟ ᱨᱮᱜᱮ ᱠᱷᱟᱴᱟᱜᱼᱟ, ᱚᱠᱟᱨᱮ ᱵᱤᱫᱷᱟᱱ ᱥᱚᱵᱷᱟ ᱢᱮᱱᱟᱜᱼᱟ ᱚᱱᱟ ᱴᱤᱠᱤᱴ ᱨᱮᱜᱮ ᱠᱷᱟᱴᱟᱜᱼᱟ, ᱥᱮ ᱢᱟᱞᱫᱟ ᱦᱳᱠ ᱵᱟ ᱩᱛᱛᱚᱨ, ᱢᱤᱫᱴᱮᱡ ᱠᱚ ᱴᱟᱨᱜᱮᱴᱟ ᱡᱩᱫᱤ ᱵᱤᱫᱷᱟᱱ ᱥᱚᱵᱷᱟ ᱨᱮ ᱦᱩᱭᱩᱜ ᱢᱮᱱ ᱠᱷᱟᱡ᱾ ᱛᱚ ᱤᱧ ᱫᱚ ᱪᱮᱫ ᱤᱧ ᱢᱮᱱ ᱠᱟᱫᱟ, ᱤᱧᱟᱹᱜ ᱥᱞᱳᱜᱟᱱ ᱜᱮ ᱦᱩᱭᱩᱜ ᱠᱟᱱᱟ ᱡᱮ অনেক হলো, দিতে হবে, করতে হবে, আমাদেরকে মুখ্যমন্ত্রী হতে হবে, এবার আমরা দেব, আমরা করব। ᱱᱚᱣᱟ ᱞᱚᱠᱠᱷᱚ ᱦᱩᱭᱩᱜ ᱠᱟᱱᱟ ᱡᱮ ᱟᱜᱟᱢᱤ ᱫᱤᱱ ᱨᱮ ᱟᱵᱚᱨᱮᱱ ᱡᱮᱱᱚ ᱠᱚ ᱟᱣᱟᱨᱱᱮᱥᱚᱜ ᱢᱟ, ᱥᱚᱝᱵᱤᱫᱷᱟᱱᱮ ᱵᱟᱰᱟᱭ ᱛᱟᱢ ᱢᱟ᱾ ᱟᱵᱚ, ᱤᱧ ᱡᱩᱫᱤ ᱢᱩᱠᱠᱷᱚᱢᱚᱱᱛᱨᱤ ᱦᱩᱭᱩᱜ ᱠᱷᱟᱡ, ᱛᱟᱦᱞᱮ ᱤᱧ ᱨᱮᱱ 200 ᱴᱤ ᱮᱢᱮᱞᱮ ᱛᱟᱦᱮᱱᱟ, ᱛᱟᱦᱞᱮ 200 ᱴᱤ ᱮᱢᱮᱞᱮ ᱠᱷᱟᱡ ᱟᱵᱚᱨᱮᱱ ᱡᱩᱫᱤ 50 ᱴᱤ ᱮᱢᱮᱞᱮ ᱛᱟᱦᱮᱱᱟ, ᱡᱟᱦᱟᱸᱭ ᱱᱤᱛᱚᱜ 16 ᱴᱤ ᱦᱚᱸ ᱵᱟᱵᱚᱱ ᱦᱩᱭ ᱫᱟᱲᱮᱭᱟᱜ ᱠᱟᱱᱟ, ᱛᱟᱦᱞᱮ ᱠᱷᱚᱛᱤ ᱫᱚ ᱪᱮᱫ ᱠᱟᱱᱟ? ᱟᱢ ᱵᱟᱢᱲᱮ ᱩᱱᱤ ᱡᱩᱫᱤ ᱢᱩᱠᱠᱷᱚᱢᱚᱱᱛᱨᱤ ᱦᱩᱭᱩᱜ ᱠᱟᱱᱟ, ᱩᱱᱤ ᱫᱚᱢ ᱥᱟᱦᱟᱣ ᱫᱟᱲᱮᱣᱟᱭ ᱠᱟᱱᱟ, ᱢᱤᱫᱴᱟᱝ ᱢᱩᱥᱞᱟᱹ ᱢᱩᱠᱠᱷᱚᱢᱚᱱᱛᱨᱤ ᱦᱩᱭᱩᱜ ᱠᱟᱱᱟ, ᱩᱱᱤᱢ ᱥᱟᱦᱟᱣ ᱫᱟᱲᱮᱣᱟᱭ ᱠᱟᱱᱟ, ᱟᱹᱫᱤᱵᱟᱹᱥᱤ ᱦᱩᱭ ᱞᱮᱱᱠᱷᱟᱱ ᱠᱷᱚᱛᱤ ᱫᱚ ᱪᱮᱫ? ᱟᱨ ᱤᱧ ᱫᱚ ᱡᱟᱦᱟᱸᱧ ᱢᱮᱱᱮᱫ ᱠᱟᱱ ᱛᱟᱵᱚᱱᱟ, ᱰᱮᱢᱳᱠᱨᱮᱥᱤ ᱯᱚᱞᱤᱴᱤᱠᱟᱞ ᱥᱟᱭᱮᱱᱥ ᱨᱮᱭᱟᱜ ᱠᱟᱛᱷᱟ ᱨᱚᱲ ᱦᱩᱭᱩᱜ ᱠᱟᱱᱟ, ᱡᱮ ᱢᱩᱫᱽᱫᱟ ᱠᱟᱛᱷᱟ ᱦᱩᱭᱩᱜ ᱠᱟᱱᱟ ᱞᱤᱰᱟᱨ ᱵᱮᱱᱟᱜ ᱢᱮ᱾ ᱟᱢ ᱡᱩᱫᱤ ᱯᱞᱮᱭᱟᱨ ᱢᱚᱡᱮᱢ ᱦᱩᱭ ᱞᱮᱱᱠᱷᱟᱡ, ᱢᱳᱦᱚᱱ ᱵᱟᱜᱟᱱ ᱨᱮᱦᱚᱸ ᱪᱟᱱᱥ ᱮᱢ ᱧᱟᱢᱟ, ᱤᱥᱴ ᱵᱮᱝᱜᱚᱞ ᱨᱮᱦᱚᱸ ᱪᱟᱱᱥ ᱮᱢ ᱧᱟᱢᱟ, ᱮᱵᱚᱝ ᱢᱚᱡᱽ ᱮᱢ ᱠᱷᱮᱞᱳᱰ ᱫᱟᱲᱮᱭᱟᱜᱼᱟ᱾ ᱞᱤᱰᱟᱨ ᱢᱚᱡᱽ ᱦᱩᱭᱩᱜ ᱢᱮ, ᱟᱢ ᱡᱟᱦᱟᱸ ᱠᱷᱚᱡ ᱜᱮ ᱢᱤᱫᱴᱟᱝ ᱢᱤᱱᱤᱢᱟᱢ ᱮᱢ ᱠᱟᱹᱢᱤ ᱫᱟᱲᱮᱭᱟᱜᱼᱟ, ᱥᱮ ᱟᱢ ᱡᱚᱠᱷᱚᱱ ᱱᱚᱣᱟ ᱛᱮᱢ ᱪᱚᱨᱪᱟᱭᱟ, ᱚᱴᱳᱢᱮᱴᱤᱠ ᱚᱠᱟᱴᱟᱜ ᱰᱟᱦᱟᱨ ᱠᱟᱱ ᱛᱟᱢᱟ, ᱚᱱᱟ ᱫᱚ ᱟᱢ ᱛᱮᱜᱮᱢ ᱥᱮᱸᱫᱽᱨᱟ ᱧᱟᱢ ᱫᱟᱲᱮᱭᱟᱜᱼᱟ᱾ ᱚ ᱟ ᱠᱚ ᱠᱷᱚ ᱪᱮᱫ ᱞᱮᱠᱷᱟᱡ ᱞᱟᱹᱴᱩ ᱞᱟᱹᱴᱩ ᱩᱯᱚᱱᱱᱟᱥ ᱦᱚᱸᱭ ᱯᱟᱲᱦᱟᱣ ᱫᱟᱲᱮᱭᱟᱜᱼᱟ᱾ ᱤᱧᱟᱹᱜ ᱠᱟᱹᱢᱤ ᱫᱚ ᱦᱩᱭᱩᱜ ᱠᱟᱱᱟ ᱵᱮᱥᱤᱠ ᱡᱟᱥᱴ ᱚ ᱟ ᱠᱚ ᱠᱷᱚ ᱥᱮᱬᱟ ᱦᱚᱪᱚ, ᱥᱮ ᱱᱟᱱᱟ ᱡᱟᱭᱜᱟ ᱨᱮᱭᱟᱜ ᱵᱤᱥᱚᱭ ᱠᱚ ᱛᱩᱢᱟᱹᱞ ᱨᱟᱠᱟᱵ ᱠᱟᱛᱮ ᱚᱱᱟ ᱤᱧᱟᱹᱜ ᱨᱤᱥᱟᱨᱪ ᱠᱟᱹᱢᱤ ᱨᱮ ᱞᱟᱜᱟᱣ, ᱚᱱᱟ ᱵᱤᱵᱷᱤᱱᱱᱚ ᱡᱟᱭᱜᱟ ᱨᱮ ᱯᱟᱥᱱᱟᱣ᱾ ᱚᱱᱟ ᱠᱟᱛᱷᱟ ᱦᱩᱭᱩᱜ ᱠᱟᱱᱟ, ᱮᱱᱟᱱ ᱜᱤᱧ ᱞᱟᱹᱭ ᱠᱮᱫᱟ, ᱡᱟᱦᱟᱸ ᱥᱮᱢᱤᱱᱟᱨ ᱨᱮᱭᱟᱜ ᱢᱩᱞ ᱩᱫᱽᱫᱮᱥᱥᱚ ᱦᱩᱭᱩᱜ ᱠᱟᱱᱟ ᱡᱮ ᱥᱚᱝᱵᱤᱫᱷᱟᱱ ᱨᱮᱭᱟᱜ 16 ᱱᱚᱝ ᱫᱷᱟᱨᱟ ᱮᱵᱚᱝ 335 ᱱᱚᱝ ᱫᱷᱟᱨᱟ ᱚᱱᱩᱡᱟᱭᱤ ᱟᱵᱚ ᱫᱚᱵᱚᱱ ᱯᱨᱚᱛᱤᱱᱤᱫᱷᱤᱛᱛᱚᱭᱮᱫᱟ, ᱡᱮ ᱨᱤᱡᱟᱨᱵᱷᱮᱥᱚᱱ, ᱡᱮᱢᱚᱱ ᱮᱢᱮᱞᱮ ᱮᱢᱯᱤ ᱠᱚᱫᱚ ᱵᱟᱵᱚᱱ ᱢᱮᱱᱮᱫ ᱠᱚᱣᱟ, ᱪᱮᱫᱟᱜ ᱵᱟᱭ ᱨᱚᱲ ᱫᱟᱭᱟ, ᱪᱮᱫᱟᱜ ᱩᱱᱤ ᱯᱨᱚᱛᱤᱱᱤᱫᱷᱤᱛᱛᱚ ᱨᱤᱡᱟᱨᱵᱷᱮᱥᱚᱱ ᱮ ᱧᱟᱢ ᱟᱠᱟᱫᱟ ᱚᱱᱟ ᱡᱟᱭᱜᱟ ᱠᱷᱚᱱ, ᱡᱮ ᱩᱱᱤᱭᱟᱜ ᱫᱟᱭᱤᱛᱛᱚ ᱮᱵᱚᱝ ᱠᱚᱨᱛᱚᱵᱵᱚ ᱠᱟᱱ ᱛᱟᱭᱟ ᱥᱚᱢᱟᱡᱽ ᱞᱟᱹᱜᱤᱫ ᱨᱩᱣᱟᱹᱲ᱾ ᱟᱵᱚ ᱦᱚᱸ ᱡᱟᱦᱟᱸᱭ ᱠᱟᱱᱟ ᱵᱚᱱ, ᱢᱟᱱᱮ ᱡᱟᱦᱟᱸᱭ ᱥᱟᱵ, ᱢᱟᱱᱮ ᱨᱤᱡᱟᱨᱵᱷᱮᱥᱚᱱ ᱠᱟᱛᱮ ᱤᱧ ᱯᱟᱲᱦᱟᱣᱱᱟ, ᱠᱟᱥᱴ ᱥᱟᱨᱴᱤᱯᱷᱤᱠᱮᱴ ᱛᱮ ᱪᱟᱹᱠᱨᱤᱧ ᱧᱟᱢ ᱠᱤᱫᱟᱹᱧ, ᱟᱵᱚ ᱫᱚ ᱯᱨᱚᱛᱤᱱᱤᱫᱷᱤᱛᱛᱚᱭᱮᱫᱟ, ᱟᱵᱚᱣᱟᱜ ᱫᱟᱭᱤᱛᱛᱚ ᱮᱵᱚᱝ ᱠᱚᱨᱛᱚᱵᱵᱚ ᱠᱟᱱᱟ᱾ ᱡᱟᱦᱟᱸᱭ ᱵᱟᱵᱟ ᱥᱟᱦᱮᱵ ᱟᱢᱵᱮᱫᱠᱚᱨ ᱮ ᱢᱮᱱ ᱠᱟᱫᱟ ᱡᱮ ᱯᱮ ᱵᱮᱠ ᱤᱭᱳᱨ ᱥᱳᱥᱟᱭᱴᱤ, ᱡᱮ ᱜᱤᱫᱽᱨᱟᱹ ᱯᱟᱲᱦᱟᱣ ᱦᱚᱪᱚ ᱡᱟᱦᱟᱸ ᱞᱮᱠᱟ ᱵᱷᱟᱵᱮ ᱜᱮ, ᱠᱤᱱᱛᱩ ᱱᱚᱣᱟ ᱫᱚ ᱜᱩᱱᱟᱹᱱᱚᱜ ᱦᱩᱭᱩᱜᱼᱟ, ᱱᱚᱣᱟ ᱫᱚ ᱵᱮᱠᱛᱤ ᱪᱮᱫ ᱞᱮᱠᱟᱧ ᱢᱮᱛᱟᱣ ᱵᱚᱱᱟ, ᱚᱠᱚᱭ ᱪᱮᱫ ᱞᱮᱠᱟ᱾ ᱡᱩᱫᱤ ᱯᱮ ᱧᱮᱞ ᱞᱮᱠᱷᱟᱡ, ᱞᱟᱭᱤᱯᱷ ᱥᱴᱨᱟᱜᱮᱞ ᱯᱮ ᱧᱮᱞ ᱟᱠᱟᱫᱟ, ᱢᱚᱴᱟᱢᱩᱴᱤ ᱥᱳᱥᱟᱞ ᱢᱤᱰᱤᱭᱟ ᱨᱤᱧ ᱞᱟᱹᱭ ᱠᱟᱹᱫᱟᱹᱧ ᱡᱮ ᱯᱮᱨᱟᱢᱤᱞᱤᱴᱟᱨᱤ ᱛᱷᱮᱠᱮ ᱯᱩᱞᱤᱥ, ᱯᱩᱞᱤᱥ ᱛᱷᱮᱠᱮ ᱵᱞᱚᱠ, ᱵᱞᱚᱠ ᱛᱷᱮᱠᱮ ᱠᱚᱞᱮᱡᱽ, ᱠᱚᱞᱮᱡᱽ ᱛᱷᱮᱠᱮ ᱞᱮᱡᱤᱥᱞᱮᱴᱤᱵᱷ ᱵᱟ ᱥᱚᱨᱠᱟᱨ, ᱜᱚᱵᱷᱚᱨᱱᱢᱮᱱᱴ ᱵᱮᱱᱟᱣ ᱞᱟᱹᱜᱤᱫ᱾ ᱛᱟᱦᱞᱮ ᱢᱩᱞ ᱩᱫᱽᱫᱮᱥᱥᱚ ᱛᱟᱦᱮᱸ ᱠᱟᱱᱟ ᱡᱮ ᱫᱤᱥᱚᱢ ᱨᱮᱭᱟᱜ ᱢᱩᱞ ᱥᱤᱥᱴᱮᱢ ᱵᱟᱰᱟᱭ, ᱮᱵᱚᱝ ᱤᱧ ᱫᱚᱧ ᱢᱮᱱᱫᱟ ᱟᱵᱚ ᱵᱚᱱ ᱨᱟᱡᱚᱜᱼᱟ᱾ ᱤᱧ ᱨᱟᱡᱚᱜ ᱡᱩᱫᱟᱹ ᱠᱟᱛᱷᱟ᱾ ᱟᱵᱚ ᱥᱚᱢᱟᱡᱽ ᱨᱮ ᱢᱤᱫᱴᱮᱡ ᱵᱟᱵᱟ ᱪᱮᱫ ᱢᱮᱱᱟ, ᱤᱧ ᱨᱮᱱ ᱜᱤᱫᱽᱨᱟᱹ ᱤᱧ ᱛᱤᱥᱮ ᱯᱟᱨᱚᱢᱤᱧᱟ, ᱚᱱᱟ ᱩᱱᱤᱭᱟᱜ ᱵᱟᱵᱟ ᱡᱚᱠᱷᱚᱱᱮ ᱦᱟᱨᱟᱜᱼᱟ, ᱢᱟᱱᱮ ᱡᱟᱦᱟᱸ ᱡᱟᱭᱜᱟ ᱨᱮ ᱟᱡ ᱵᱟᱵᱟ ᱩᱱᱤ ᱜᱤᱫᱽᱨᱟᱹᱣᱟᱜ ᱧᱩᱛᱩᱢ ᱛᱮ ᱡᱚᱠᱷᱚᱱ ᱯᱚᱨᱤᱪᱤᱛᱚ ᱦᱩᱭᱩᱜᱼᱟ ᱟᱡ ᱵᱟᱵᱟ, ᱚᱱᱟ ᱫᱚ ᱟᱡ ᱵᱟᱵᱟ ᱟᱹᱰᱤ ᱢᱟᱨᱟᱝ ᱯᱨᱟᱩᱰ ᱯᱷᱤᱞᱟᱭ᱾ ᱛᱚ ᱟᱵᱚ ᱦᱚᱸ ᱪᱮᱫ ᱵᱚᱱ ᱪᱤᱠᱟᱹᱭᱟ, ᱠᱤᱪᱷᱩ ᱠᱤᱪᱷᱩ ᱞᱤᱰᱟᱨ ᱵᱚᱱ ᱵᱮᱱᱟᱣ ᱠᱟᱱᱟ, ᱤᱧ ᱜᱤᱧ ᱵᱚᱥ ᱠᱟᱱᱟ, ᱤᱧ ᱡᱟᱛᱮ ᱠᱚ ᱯᱟᱸᱡᱟᱭᱤᱧ᱾ ᱛᱚ ᱤᱧᱟᱹᱜ ᱡᱟᱦᱟᱸ ᱞᱚᱠᱠᱷᱚ ᱠᱟᱱᱟ ᱡᱮ ᱟᱵᱚ ᱥᱚᱢᱟᱡᱽ ᱨᱮᱱ ᱞᱤᱰᱟᱨ ᱠᱚ ᱵᱮᱱᱟᱣ, ᱟᱵᱚᱣᱟᱜ ᱥᱚᱢᱟᱡᱽ ᱨᱮ ᱯᱨᱚᱛᱤᱡᱳᱜᱤᱛᱟ ᱵᱮᱱᱟᱣ, ᱟᱵᱚᱣᱟᱜ ᱥᱚᱢᱟᱡᱽ ᱨᱮ ᱡᱟᱦᱟᱸᱭ ᱮᱢᱮᱞᱮ ᱠᱟᱱᱟᱭ ᱵᱟᱭ ᱨᱚᱲᱮᱫ ᱠᱟᱱ ᱩᱱᱤ ᱡᱮᱱᱚ ᱵᱚᱛᱚᱨᱚᱜ ᱦᱤᱡᱩᱜ ᱛᱟᱭ ᱢᱟ ᱡᱮ ᱤᱧ ᱵᱟᱹᱧ ᱨᱚᱲ ᱮᱫᱟ, ᱛᱟᱨ ᱢᱟᱱᱮ ᱯᱤᱪᱷᱚᱱ ᱨᱮ ᱟᱭᱢᱟ ᱦᱚᱲ 10 ᱡᱚᱱ ᱞᱟᱭᱤᱱ ᱨᱮ ᱢᱮᱱᱟᱜ ᱠᱚᱣᱟ᱾ ᱱᱚᱣᱟ ᱯᱨᱚᱛᱤᱡᱳᱜᱤᱛᱟ ᱦᱤᱡᱩᱜ, ᱡᱟᱦᱟᱸ ᱡᱟᱦᱟᱸ ᱡᱟᱭᱜᱟ ᱠᱷᱚᱱ ᱵᱚᱱ ᱞᱟᱦᱟᱜ ᱢᱟ, ᱛᱟᱦᱞᱮ ᱟᱵᱚ ᱢᱚᱫᱽᱫᱷᱮ ᱨᱮᱦᱚᱸ ᱤᱧ ᱦᱚᱸ ᱠᱷᱚᱱ ᱡᱩᱫᱤ ᱟᱨᱦᱚᱸ ᱢᱚᱡᱽ ᱞᱤᱰᱟᱨ ᱮ ᱵᱮᱱᱟᱜ, ᱩᱱᱤ ᱟᱨᱦᱚᱸ ᱤᱧ ᱵᱮᱴᱟᱨᱤᱧ ᱯᱟᱨᱚᱢ ᱨᱮᱭᱟᱜ ᱤᱧ ᱪᱮᱥᱴᱟᱭᱟ, ᱛᱚᱵᱮ ᱟᱹᱱᱤᱡ ᱜᱮ ᱟᱵᱚᱣᱟᱜ ᱱᱚᱣᱟ ᱥᱟᱠᱥᱮᱥ ᱦᱤᱡᱩᱜ ᱛᱟᱵᱚᱱᱟ᱾ ᱟᱨ ᱱᱚᱣᱟ ᱫᱚ ᱤᱧ ᱫᱚ ᱵᱟᱝ, ᱟᱵᱚ ᱵᱚᱱ ᱞᱤᱰᱟᱨᱚᱜᱼᱟ᱾ ᱡᱟᱦᱟᱸ ᱠᱷᱚᱱ ᱜᱮ ᱞᱤᱰᱟᱨᱚᱜ ᱵᱚᱭᱦᱟ, ᱞᱤᱰᱟᱨᱚᱜ᱾ ᱛᱮᱦᱮᱧ ᱡᱮᱦᱮᱛᱩ ᱥᱮᱢᱤᱱᱟᱨ ᱴᱟᱭᱤᱢ ᱨᱮ ᱟᱹᱰᱤ ᱥᱟᱺᱜᱤᱧ ᱦᱩᱭᱮᱱ ᱛᱟᱵᱚᱱᱟ, ᱵᱤᱵᱷᱤᱱᱱᱚ ᱥᱮᱢᱤᱱᱟᱨ ᱨᱮ ᱵᱷᱟᱜᱟᱣ ᱵᱷᱟᱜᱟᱣ ᱠᱟᱛᱮ ᱤᱧ ᱞᱟᱹᱭ ᱠᱟᱹᱫᱟᱹᱧ᱾ ᱢᱤᱫᱴᱮᱱ ᱵᱟᱝᱞᱟ ᱛᱮ ᱢᱤᱫᱴᱮᱱ ᱠᱟᱛᱷᱟ ᱠᱚ ᱞᱟᱹᱭᱟ, "ᱩᱯᱚᱨᱮ ᱵᱷᱚᱜᱚᱵᱟᱱ, ᱱᱤᱪᱮ ᱯᱨᱚᱫᱷᱟᱱ᱾" ᱚᱨᱛᱷᱟᱛ ᱮᱢᱮᱞᱮ ᱮᱢᱯᱤᱢ ᱦᱩᱭᱩᱜ ᱨᱮᱦᱚᱸ ᱟᱢ ᱪᱮᱠ ᱨᱮ ᱵᱟᱢ ᱥᱳᱭ ᱫᱟᱲᱮᱭᱟᱜᱼᱟ᱾ ᱡᱟᱦᱟᱸ ᱴᱟᱠᱟ ᱦᱤᱡᱩᱜ ᱠᱟᱱᱟ, ᱚᱱᱟ ᱴᱟᱠᱟ ᱫᱚ ᱟᱢ ᱵᱞᱚᱠ ᱵᱟ ᱵᱤᱰᱤᱮᱢ ᱢᱟᱫᱽᱫᱷᱚᱢ ᱛᱮ ᱟᱢ ᱠᱷᱚᱨᱚᱪ ᱦᱩᱭᱩᱜ ᱛᱟᱢᱟ᱾ ᱮᱠᱢᱟᱛᱨᱚ ᱯᱨᱚᱫᱷᱟᱱ ᱜᱮᱠᱚ ᱫᱟᱲᱮᱭᱟᱜᱼᱟ ᱡᱮ ᱚᱱᱟ ᱪᱮᱠ ᱨᱮ ᱥᱳᱭᱟ, ᱚᱱᱟ ᱴᱟᱠᱟ ᱟᱡ ᱛᱮᱭ ᱠᱷᱚᱨᱪᱟ ᱫᱟᱲᱮᱭᱟᱜᱼᱟ᱾ ᱚᱱᱟᱛᱮ ᱟᱭᱢᱟ ᱦᱚᱲ ᱜᱤᱧ ᱧᱮᱞ ᱟᱠᱟᱫ ᱠᱚᱣᱟ, ᱵᱤᱵᱷᱤᱱᱱᱚ ᱮᱢᱮᱞᱮ ᱥᱟᱛᱮ ᱡᱚᱠᱷᱚᱱ ᱫᱩᱲᱩᱵ ᱦᱩᱭᱩᱜᱼᱟ ᱨᱤᱥᱟᱨᱪ ᱱᱤᱭᱮᱛᱮ, ᱢᱮᱱᱫᱟ, "ভাই, আমি তিন চারবারের এমএলএ হয়েছি, চেকে সই করতে পারিনি, এবার আমি প্রধান হতে চাই, আমিও চেকে সই করতে চাই।" ᱛᱚ ᱚᱱᱟᱛᱮ ᱯᱨᱚᱫᱷᱟᱱ ᱫᱚ ᱟᱹᱰᱤ ᱢᱟᱨᱟᱝ ᱡᱤᱱᱤᱥ ᱠᱟᱱᱟ᱾ ᱛᱚ ᱚᱱᱟ ᱦᱚᱸ ᱯᱨᱚᱫᱷᱟᱱ ᱦᱚᱸ ᱫᱚᱨᱠᱟᱨ ᱠᱟᱱᱟ᱾ ᱛᱮᱦᱮᱧ ᱫᱚ ᱡᱮᱦᱮᱛᱩ ᱥᱚᱢᱚᱭ ᱠᱚᱢ ᱠᱷᱟᱹᱛᱤᱨ ᱛᱮ ᱱᱚᱣᱟᱴᱟᱜ ᱴᱚᱯᱤᱠ ᱟᱫᱚ ᱵᱟᱹᱧ ᱴᱟᱪ ᱫᱟᱲᱮᱭᱟᱫᱟ᱾